ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG, PG ᱥᱟᱱᱟᱢ ᱠᱚ ᱞᱟᱹᱜᱤᱫ ᱜᱮ ᱠᱟᱱᱟ᱾ ᱟᱨ ᱟᱥᱚᱭ ᱱᱚᱣᱟ ᱵᱷᱤᱰᱤᱭᱳ ᱛᱟᱞᱟᱛᱮ ᱟᱯᱮ ᱡᱷᱚᱛᱚ ᱦᱚᱲᱟᱜ ᱜᱮ ᱦᱮᱞᱯ ᱦᱩᱭᱩᱜᱼᱟ᱾ ᱛᱚ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱥᱟᱶᱦᱮᱫ ᱨᱮ ᱨᱮᱵᱷᱟᱨᱮᱱᱰ ᱮ ᱠᱮᱢᱯᱵᱮᱞ ᱟᱜ ᱮᱱᱮᱢ ᱚᱞ ᱢᱮ, ᱵᱟᱝᱠᱷᱟᱱ ᱨᱮᱵᱷᱟᱨᱮᱱᱰ ᱮᱱᱰᱨᱤᱭᱩ ᱠᱮᱢᱯᱵᱮᱞ ᱟᱜ ᱩᱱᱩᱨᱩᱢ ᱚᱞ ᱢᱮ, ᱵᱟᱝᱠᱷᱟᱱ ᱥᱟᱱᱛᱟᱲᱤ ᱯᱟᱹᱨᱥᱤ ᱦᱟᱨᱟ ᱵᱩᱨᱩ ᱨᱮ ᱨᱮᱵᱷᱟᱨᱮᱱᱰ ᱮ ᱠᱮᱢᱯᱵᱮᱞ ᱟᱜ ᱮᱱᱮᱢ ᱚᱞ ᱢᱮ᱾ ᱛᱮᱞᱟ, ᱮ ᱠᱮᱢᱯᱵᱮᱞ ᱟᱜ ᱯᱩᱨᱟᱹ ᱧᱩᱛᱩᱢ ᱫᱚ ᱮᱱᱰᱨᱤᱭᱩ ᱠᱮᱢᱯᱵᱮᱞ᱾ ᱤᱝᱨᱮᱡᱤ 1845 ᱥᱟᱞ ᱨᱮ ᱤᱝᱞᱮᱱᱰ ᱨᱮᱱᱟᱜ ᱦᱟᱥᱟ ᱦᱚᱲᱢᱚ ᱨᱮᱭ ᱦᱚᱥᱚᱨ ᱞᱮᱱᱟ᱾ ᱯᱷᱨᱤ ᱪᱟᱨᱪ ᱚᱯᱷ ᱥᱠᱚᱴᱞᱮᱱᱰ ᱢᱤᱥᱚᱱ ᱨᱮᱱ ᱜᱟᱹᱠᱷᱩᱲᱤᱭᱟᱹ ᱟᱞᱮᱠᱡᱟᱱᱰᱟᱨ ᱟᱜ ᱟᱹᱭᱩᱨ ᱛᱮ 1873 ᱥᱟᱞ ᱨᱮ ᱥᱤᱧᱚᱛ ᱫᱤᱥᱚᱢ ᱨᱮ ᱞᱮᱵᱮᱫ ᱠᱮᱫᱼᱟ᱾ ᱩᱫᱽᱫᱮᱥᱥᱚ ᱫᱚ ᱤᱥᱟᱹᱭ ᱫᱷᱚᱨᱢᱚ ᱯᱨᱚᱪᱟᱨ᱾ ᱩᱱᱤᱭᱟᱜ ᱠᱟᱹᱢᱤᱭᱟᱜ ᱴᱷᱟᱶ ᱫᱚ ᱯᱟᱪᱟᱱᱣᱟ, 1873 ᱠᱷᱚᱱ 1879 ᱥᱟᱞ ᱫᱷᱟᱹᱵᱤᱡ ᱯᱟᱪᱟᱱᱣᱟ᱾ ᱢᱤᱥᱚᱱ ᱠᱷᱚᱱ ᱢᱤᱫ ᱢᱚᱱᱮᱛᱮ ᱤᱥᱟᱹᱭ ᱫᱷᱚᱨᱚᱢ ᱯᱨᱚᱪᱟᱨ ᱠᱟᱹᱢᱤ ᱞᱮᱫᱟ᱾ ᱚᱱᱮ ᱚᱱᱟ ᱚᱠᱛᱚ ᱨᱮᱜᱮ ᱥᱟᱱᱛᱟᱲᱤ ᱯᱟᱹᱨᱥᱤ ᱦᱚᱸᱭ ᱪᱮᱫ ᱥᱮᱬᱟᱭᱮᱫ ᱛᱟᱦᱮᱱᱟ᱾ ᱤᱱᱟᱹ ᱛᱟᱭᱚᱢ ᱨᱮᱵᱷᱟᱨᱮᱱᱰ ᱮᱱᱰᱨᱤᱭᱩ ᱠᱮᱢᱯᱵᱮᱞ ᱫᱚ ᱚᱱᱟ ᱚᱠᱛᱚ ᱨᱮᱱᱟᱜ ᱢᱟᱱᱵᱷᱩᱢ ᱡᱮᱞᱟ ᱨᱮ ᱢᱮᱱᱟᱜ ᱫᱷᱟᱱᱵᱟᱫᱽ ᱥᱩᱨ ᱴᱩᱲᱤ ᱛᱷᱟᱱᱟ ᱯᱩᱠᱷᱩᱨᱤᱭᱟᱹ ᱢᱤᱥᱚᱱ ᱛᱮ ᱦᱮᱡ ᱞᱮᱱᱟ᱾ ᱯᱩᱠᱷᱩᱨᱤᱭᱟᱹ ᱢᱤᱥᱚᱱ ᱨᱮ ᱩᱱᱤ ᱫᱮᱣᱟᱨ ᱦᱟᱸᱥᱫᱟ ᱥᱟᱞᱟᱜ ᱮ ᱛᱟᱦᱮᱸ ᱠᱟᱱᱟ᱾ ᱫᱮᱣᱟᱨ ᱥᱟᱞᱟᱜ ᱛᱟᱦᱮᱸ ᱛᱮ ᱩᱱᱤ ᱫᱚ ᱟᱨᱦᱚᱸ ᱱᱟᱯᱟᱭ ᱠᱚ ᱚᱠᱚᱡ ᱛᱮ ᱥᱟᱱᱛᱟᱲᱤ ᱯᱟᱹᱨᱥᱤ ᱫᱚᱭ ᱥᱚᱲ ᱠᱚ ᱥᱮᱬᱟ ᱞᱮᱫᱟᱭ᱾ 1890 ᱥᱟᱞ ᱨᱮ ᱠᱮᱢᱯᱵᱮᱞ ᱥᱟᱦᱮᱵᱽ ᱜᱮ ᱥᱟᱱᱛᱟᱲ ᱯᱟᱹᱨᱥᱤ ᱛᱮ ᱚᱞ ᱵᱤᱞ ᱟᱨ ᱪᱷᱟᱯᱟ ᱠᱟᱹᱢᱤ ᱥᱩᱥᱟᱹᱨ ᱞᱟᱹᱜᱤᱫ ᱛᱮ ᱯᱩᱠᱷᱩᱨᱤᱭᱟᱹ ᱢᱤᱥᱚᱱ ᱨᱮ ᱪᱷᱟᱯᱟᱠᱷᱟᱱᱟᱭ ᱥᱛᱷᱟᱯᱚᱱ ᱞᱮᱫᱼᱟ ᱟᱨ ᱥᱟᱱᱛᱟᱲ ᱯᱟᱹᱴᱷᱩᱣᱟᱹ ᱚᱞ ᱯᱟᱲᱦᱟᱜ ᱨᱮᱭᱟᱜ ᱵᱮᱵᱚᱥᱛᱷᱟᱭ ᱦᱟᱛᱟᱣ ᱞᱮᱫᱟ᱾ ᱚᱞᱚᱜ ᱯᱟᱲᱦᱟᱣ ᱞᱟᱹᱜᱤᱫ ᱯᱩᱛᱷᱤ ᱠᱚᱦᱚᱸ ᱟᱡ ᱛᱮᱜᱮ ᱜᱟᱜ ᱜᱟᱵᱟᱱ ᱠᱟᱛᱮ ᱪᱷᱟᱯᱟ ᱥᱚᱫᱚᱨ ᱞᱮᱫᱟᱭ᱾ ᱩᱱᱤ ᱚᱞᱟᱜ ᱪᱷᱟᱯᱟ ᱟᱠᱟᱫ ᱯᱩᱛᱷᱤ ᱠᱚᱫᱚ ᱥᱟᱱᱛᱟᱲᱤ ᱯᱟᱲᱦᱟᱜ ᱯᱩᱛᱷᱤ ᱯᱳᱭᱞᱳ, ᱫᱚᱥᱟᱨ ᱟᱨ ᱛᱮᱥᱟᱨ ᱦᱟᱹᱴᱤᱧ᱾ ᱤᱱᱟᱹ ᱪᱷᱟᱲᱟ ᱯᱟᱦᱟ ᱯᱚᱦᱚ, ᱯᱮᱭᱟᱝ ᱯᱟᱭᱟᱝ, ᱠᱩᱞᱤ ᱟᱹᱪᱩᱨ, ᱛᱷᱟᱨ ᱪᱮᱛᱟᱱ ᱛᱷᱟᱨ, ᱟᱨᱦᱚᱸ ᱜᱤᱫᱽᱨᱟᱹ ᱠᱚ ᱵᱟᱭᱵᱮᱞ ᱪᱮᱫ ᱦᱚᱪᱚ ᱠᱚ ᱞᱟᱹᱜᱤᱫ ᱟᱭᱢᱟ ᱯᱩᱛᱷᱤ ᱠᱚᱭ ᱩᱪᱷᱟᱹᱱ ᱥᱚᱫᱚᱨ ᱞᱮᱫᱟᱭ᱾ ᱥᱟᱱᱛᱟᱲᱤ ᱯᱟᱹᱨᱥᱤ ᱛᱮ ᱵᱟᱭᱵᱮᱞ ᱛᱚᱨᱡᱚᱢᱟ ᱨᱮᱱᱟᱜ ᱠᱟᱹᱢᱤ ᱨᱮ ᱠᱮᱢᱯᱵᱮᱞ ᱥᱟᱦᱮᱵᱟᱜ ᱚᱵᱚᱫᱟᱱ ᱫᱚ ᱵᱟᱝ ᱠᱚᱢᱟ᱾ ᱩᱱᱤ ᱫᱚ ᱵᱟᱭᱵᱮᱞ ᱨᱮᱱᱟᱜ ᱱᱤᱭᱚᱢ, ᱢᱟᱨᱮ ᱱᱤᱭᱚᱢ ᱯᱟᱨᱥᱟᱞ ᱛᱟᱭᱚᱢ ᱜᱮ ᱤᱥᱟᱹᱭ ᱫᱷᱚᱨᱢᱚ ᱯᱨᱚᱪᱟᱨ ᱩᱫᱽᱫᱮᱥᱥᱚ ᱠᱟᱛᱮ 1890 ᱥᱟᱞ ᱨᱮᱱᱟᱜ ᱰᱷᱟᱹᱨᱣᱟᱹ ᱧᱩᱛᱩᱢᱟᱱ ᱯᱟᱛᱷᱟᱢ ᱠᱚᱦᱚᱸ ᱟᱡᱟᱜ ᱚᱞ ᱪᱷᱟᱯᱟᱠᱷᱟᱱᱟ ᱠᱷᱚᱱ ᱜᱮ ᱩᱪᱷᱟᱹᱱ ᱮ ᱮᱛᱚᱦᱚᱵ ᱞᱮᱫᱟ᱾ ᱚᱱᱟ ᱯᱟᱛᱷᱟᱢ ᱛᱟᱞᱟ ᱛᱮᱜᱮ ᱥᱟᱱᱛᱟᱲ ᱥᱟᱶᱛᱟ ᱨᱮᱱᱟᱜ ᱱᱟᱱᱟ ᱦᱩᱱᱟᱹᱨ ᱮᱴᱠᱮᱴᱚᱬᱮ ᱥᱟᱶᱛᱟ ᱛᱟᱞᱟ ᱨᱮ ᱫᱚ ᱥᱚᱫᱚᱨ ᱫᱟᱲᱮᱭᱟᱜ ᱠᱟᱱ ᱛᱟᱦᱮᱸᱫ᱾ ᱟᱨ ᱢᱤᱫᱴᱟᱝ ᱧᱩᱛᱩᱢᱟᱱ ᱠᱟᱹᱢᱤ ᱫᱚ ᱥᱟᱱᱛᱟᱲᱤ ᱥᱟᱵᱟᱫ ᱠᱚ ᱢᱤᱫ ᱵᱟᱨ ᱛᱮ ᱟᱹᱰᱤ ᱟᱭᱢᱟ ᱛᱩᱢᱟᱹᱞ ᱡᱟᱣᱨᱟ ᱠᱟᱛᱮ ᱥᱟᱵᱟᱫ ᱢᱩᱨᱟᱹᱭ, ᱥᱟᱱᱛᱟᱲᱤ ᱰᱤᱠᱥᱱᱟᱨᱤ, 1899 ᱥᱟᱞ ᱨᱮ ᱩᱪᱷᱟᱹᱱ ᱥᱟᱹᱨᱤ ᱠᱮᱫᱼᱟ᱾ ᱠᱮᱢᱯᱵᱮᱞ ᱫᱚ ᱯᱩᱠᱷᱩᱨᱤᱭᱟᱹ ᱢᱤᱥᱚᱱ ᱨᱮ ᱛᱟᱦᱮᱸ ᱠᱟᱱ ᱚᱠᱛᱚ ᱚᱠᱟ ᱞᱮᱠᱟ ᱟᱡ ᱛᱮᱫ ᱛᱮ ᱥᱮᱨᱮᱧ ᱠᱚᱭ ᱜᱟᱵᱟᱱᱮᱫ ᱛᱟᱦᱮᱸ ᱠᱟᱱᱟ᱾ ᱱᱚᱜᱼᱚᱭ ᱱᱚᱝᱠᱟ ᱠᱟᱛᱮ ᱯᱩᱠᱷᱩᱨᱤᱭᱟᱹ ᱥᱮᱨᱮᱧ ᱯᱩᱛᱷᱤ 1883 ᱥᱟᱞ ᱨᱮᱭ ᱯᱟᱨᱥᱟᱞ ᱥᱟᱹᱨᱤ ᱫᱟᱲᱮᱭᱟᱜ ᱛᱟᱦᱮᱱᱟ᱾ ᱱᱚᱣᱟ ᱠᱚ ᱠᱟᱹᱢᱤ ᱠᱷᱟᱹᱛᱤᱨ ᱜᱮ ᱠᱮᱢᱯᱵᱮᱞ ᱥᱟᱦᱮᱵᱟᱜ ᱥᱟᱱᱛᱟᱲᱤ ᱥᱟᱶᱦᱮᱫ ᱨᱮ ᱟᱡᱟᱜ ᱫᱟᱲᱮ ᱥᱮ ᱥᱤᱠᱷᱱᱟᱹᱛ ᱮᱢ ᱠᱟᱛᱮ 1939 ᱥᱟᱞ ᱨᱮᱱᱟᱜ 8 ᱡᱩᱞᱟᱭ ᱤᱝᱨᱮᱡᱤ ᱢᱟᱹᱦᱤᱛ ᱨᱮ ᱱᱚᱣᱟ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱵᱤᱫᱟᱹᱭᱮ ᱦᱟᱛᱟᱣ ᱠᱮᱫᱟ᱾ ᱵᱷᱤᱰᱤᱭᱳ ᱢᱩᱪᱟᱹᱫ ᱞᱟᱦᱟᱨᱮ ᱞᱟᱹᱭ, ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾